ᱡᱚᱦᱟᱨ ᱜᱮ ᱥᱟᱱᱟᱢ ᱜᱟᱛᱮ ᱠᱚ, ᱤᱧᱟᱹᱜ ᱟᱨᱚ ᱱᱚᱣᱟ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱦᱚᱞᱟ ᱨᱮᱜᱮ ᱦᱮᱡ ᱦᱩᱭ ᱠᱟᱱᱟ ᱦᱟᱰᱜᱟᱨ ᱰᱩᱝᱨᱤ ᱠᱷᱚᱱ ᱱᱚᱰᱮ ᱟᱲᱥᱟ ᱪᱚᱠᱮᱫᱟᱵᱟᱫᱽ᱾ ᱛᱚ ᱛᱮᱦᱮᱧ ᱫᱚ ᱥᱮᱛᱟᱜ ᱟᱠᱟᱱᱟ ᱟᱨ ᱱᱤᱛᱚᱜ ᱥᱮᱛᱟᱜ ᱚᱱᱛᱮ ᱜᱮᱠᱚ ᱪᱟᱞᱟᱜ ᱠᱟᱱᱟ᱾ ᱱᱤᱛᱚᱜ ᱞᱟᱹᱭ ᱠᱮᱫᱟ ᱠᱚ ᱠᱤ ᱥᱤᱢ ᱨᱟᱜ ᱥᱩᱨᱩᱜᱼᱟ, ᱦᱟᱹᱛᱤ ᱠᱤᱱ ᱯᱟᱨᱚᱢ ᱟᱠᱟᱱᱟ, ᱚᱱᱟ ᱠᱷᱟᱹᱛᱤᱨ ᱛᱮ ᱧᱮᱞ ᱞᱟᱜ ᱠᱚ ᱪᱟᱞᱟᱜ ᱠᱟᱱᱟ᱾ ᱟᱨ ᱚᱸᱰᱮ ᱯᱟᱥᱠᱟᱣ ᱠᱟᱫᱟ ᱠᱤᱱ, ᱞᱟᱹᱭ ᱫᱟᱠᱚ ᱵᱟᱨᱭᱟ ᱢᱮᱱᱟᱜ ᱠᱤᱱᱟ, ᱯᱟᱸᱡᱟ ᱠᱚ ᱧᱮᱞᱚᱜ ᱠᱟᱱᱟ᱾ ᱛᱚ ᱜᱟᱭᱥ, ᱤᱧ ᱦᱚᱸ ᱠᱩᱞᱦᱤ ᱨᱮᱜᱤᱧ ᱡᱟᱹᱯᱤᱫ ᱞᱮᱫᱟ᱾ ᱡᱟᱥᱴ ᱢᱚᱴᱟᱢᱩᱴᱤ 150 ᱢᱤᱴᱟᱨ ᱯᱷᱟᱨᱟᱠ ᱛᱮ ᱠᱤᱱ ᱯᱟᱨᱚᱢ ᱪᱟᱞᱟᱣ ᱟᱠᱟᱱᱟ ᱟᱨ 1 ᱵᱟᱡᱮ ᱞᱮᱠᱟ ᱠᱚ ᱢᱮᱱᱫᱟ᱾ ᱟᱨ ᱦᱚᱲ ᱫᱚ ᱦᱟᱱᱠᱩ ᱧᱮᱞ ᱠᱚ ᱛᱟᱵᱚᱱ ᱜᱮᱭᱟ ᱯᱮ᱾ ᱧᱮᱞ ᱠᱚᱯᱮ ᱯᱤᱪᱷᱞᱟᱹ ᱠᱮᱢᱮᱨᱟ ᱛᱮ ᱡᱩᱢ ᱠᱟᱛᱮ᱾ ᱩᱱᱠᱩ ᱫᱚ ᱦᱟᱸᱜ ᱦᱟᱹᱛᱤᱭᱟᱜ ᱯᱟᱸᱡᱟ ᱠᱚ ᱧᱮᱞ ᱮᱫᱟ ᱟᱨ ᱤᱧ ᱫᱚ ᱧᱮᱞ ᱠᱟᱛᱮ ᱤᱧ ᱦᱮᱡ ᱟᱠᱟᱱᱟ᱾ ᱯᱟᱸᱡᱟ ᱦᱚᱸ ᱵᱷᱤᱰᱤᱭᱳ ᱟᱠᱟᱫ ᱛᱟᱵᱚᱱ ᱜᱮᱭᱟ ᱦᱟᱸᱜ, ᱵᱷᱤᱰᱤᱭᱳ ᱨᱮᱜᱮ ᱧᱮᱞ ᱛᱟᱵᱚᱱ ᱯᱮ᱾ ᱱᱚᱣᱟ ᱫᱟᱜᱽ ᱠᱟᱱᱟ᱾ ᱱᱚᱜᱼᱚᱭ ᱛᱟᱨ ᱯᱟᱸᱡᱟ ᱛᱟᱭ, ᱱᱚᱣᱟ ᱦᱟᱹᱛᱤ ᱯᱟᱸᱡᱟ ᱠᱟᱱᱟ, ᱱᱚᱰᱮ ᱯᱟᱥᱠᱟᱣ ᱠᱟᱫᱟᱭ᱾ ᱱᱩᱠᱩ ᱫᱚᱠᱚ ᱢᱮᱱᱫᱟ ᱵᱟᱨᱭᱟ ᱢᱮᱱᱟᱜ ᱠᱤᱱᱟ᱾ ᱡᱟᱭᱦᱳᱠ ᱯᱷᱨᱮᱱᱰ, ᱱᱤᱛᱚᱜ ᱥᱮᱛᱟᱜ ᱟᱠᱟᱱᱟ ᱟᱨ ᱱᱚᱣᱟ ᱫᱚ ᱠᱟᱱᱟ ᱪᱚᱠᱮᱫᱟᱵᱟᱫᱽ᱾ ᱟᱨ ᱱᱤᱛᱚᱜ ᱵᱟᱸᱫᱷ ᱥᱮᱫ ᱪᱟᱞᱟᱜ ᱦᱩᱭᱩᱜᱼᱟ, ᱫᱟᱹᱛᱟᱹᱱᱤ ᱵᱟᱲᱟ ᱠᱟᱛᱮ ᱦᱮᱡ ᱠᱟᱛᱮ ᱱᱟᱥᱛᱟ ᱯᱟᱥᱛᱟ ᱦᱩᱭᱩᱜᱼᱟ᱾ ᱟᱨ ᱵᱷᱟᱸᱰᱟᱱ ᱚᱲᱟᱜ ᱫᱚ ᱱᱚᱜᱼᱚᱭ ᱥᱩᱨ ᱜᱮ ᱦᱮᱱᱟᱜᱼᱟ, ᱱᱚᱣᱟ ᱡᱷᱟᱱᱴᱤ ᱠᱟᱱᱟ, ᱱᱚᱣᱟᱴᱟᱜ ᱚᱲᱟᱜ ᱠᱟᱱ ᱜᱮᱭᱟ, ᱚᱱᱮ ᱠᱚ ᱧᱮᱞᱚᱜ ᱠᱟᱱᱟ ᱢᱟᱨᱥᱟᱞ ᱠᱚ᱾ ᱟᱨ ᱜᱟᱹᱰᱤ ᱫᱚ ᱦᱟᱸᱜ ᱦᱟᱱᱟ ᱤᱭᱟᱹ ᱥᱮᱫ ᱫᱚᱦᱚ ᱢᱮᱱᱟᱜ ᱟᱠᱟᱫᱟ, ᱞᱟᱦᱟ ᱥᱮᱫ ᱜᱮ᱾ ᱞᱟᱦᱟ ᱥᱮᱫ ᱪᱟᱞᱟᱜ ᱠᱟᱱᱟ ᱚᱱᱟ ᱥᱮᱫ᱾ ᱞᱟᱹᱴᱩ ᱧᱚᱜ ᱜᱮᱭᱟ ᱠᱤᱱ, ᱵᱟᱨᱭᱟ ᱠᱚ ᱞᱟᱹᱭᱫᱟ᱾ ᱢᱤᱫᱴᱮᱡ ᱠᱟᱱ ᱜᱮᱭᱟ? ᱚ, ᱢᱤᱫᱴᱮᱡ ᱠᱟᱱ ᱜᱮᱭᱟ, ᱞᱮᱠᱤᱱ ᱫᱚᱢᱮ ᱢᱟᱨᱟᱝ ᱢᱟᱨᱟᱝ ᱡᱟᱸᱜᱟ ᱛᱟᱭ᱾ ᱛᱚ ᱡᱟᱭᱦᱳᱠ ᱯᱷᱨᱮᱱᱰ, ᱧᱤᱫᱟᱹ ᱟᱹᱰᱤ ᱢᱟᱨᱟᱝ ᱤᱭᱟᱹ ᱯᱟᱨᱚᱢ ᱦᱩᱭᱱᱟ᱾ ᱥᱟᱞᱟ ᱵᱟᱲᱟᱭ ᱠᱮ ᱞᱮᱠᱷᱟᱡ ᱫᱚ ᱡᱟᱹᱯᱤᱫ ᱵᱟᱝ ᱦᱩᱭᱩᱜ ᱠᱮᱭᱟ᱾ ᱟᱨ ᱢᱚᱴᱟᱢᱩᱴᱤ ᱢᱮᱱ ᱫᱟᱠᱚ 1 ᱵᱟᱡᱮ ᱞᱮᱠᱟ ᱧᱤᱫᱟᱹ ᱞᱮᱠᱟ ᱯᱟᱨᱚᱢ ᱦᱩᱭᱩᱜ ᱠᱟᱱᱟ, ᱯᱟᱨᱚᱢ ᱟᱠᱟᱱᱟ ᱥᱮ ᱯᱟᱨᱚᱢ ᱟᱠᱟᱱᱟ ᱠᱤᱱ᱾ ᱢᱮᱱᱠᱷᱟᱱ ᱫᱚ ᱩᱱ ᱚᱠᱛᱚ ᱫᱚ ᱪᱮᱴᱷᱟ ᱜᱤᱧ ᱛᱟᱦᱮᱸ ᱞᱮᱱᱟ, ᱟᱨ ᱚᱱᱟ ᱚᱠᱛᱚ ᱫᱚ ᱢᱤᱫ ᱪᱮᱴᱷᱟ ᱠᱟᱛᱮ ᱪᱮᱴᱷᱟ ᱜᱮ ᱛᱟᱦᱮᱸᱭᱮᱱᱟ, ᱚᱱᱟ ᱚᱠᱛᱚ ᱜᱷᱩᱨᱤ ᱫᱚ ᱵᱟᱹᱧ ᱡᱟᱹᱯᱤᱫ ᱠᱮᱫᱟ᱾ ᱟᱨ ᱱᱚᱜᱼᱚᱭ ᱞᱟᱝ ᱧᱮᱞ ᱛᱟᱵᱚᱱ ᱯᱮ, ᱮᱱᱟ ᱨᱮᱜᱮᱧ ᱢᱮᱱ ᱠᱮᱜᱼᱟ, ᱱᱚᱣᱟ ᱫᱚ ᱦᱟᱸᱜ ᱪᱚᱠᱮᱫᱟᱵᱟᱫᱽ ᱠᱚ ᱢᱮᱛᱟᱜ ᱟᱠᱟᱫᱟ, ᱡᱮ ᱟᱲᱥᱟ ᱠᱷᱚᱱᱟᱜ 2 ᱠᱤᱞᱳᱢᱤᱴᱟᱨ ᱞᱮᱠᱟ ᱦᱮᱱᱟᱜ ᱟᱠᱟᱫᱟ᱾ ᱟᱨ ᱦᱟᱱᱮ ᱢᱤᱫᱴᱮᱱ ᱵᱩᱨᱩ ᱧᱮᱞᱚᱜ ᱠᱟᱱ, ᱚᱱᱟ ᱵᱩᱨᱩ ᱨᱮ ᱢᱚᱱᱫᱤᱨ ᱢᱮᱱᱟᱜ ᱟᱠᱟᱫᱟ ᱪᱚᱴ ᱨᱮ, ᱚᱱᱟ ᱴᱷᱮᱡ ᱜᱮ ᱢᱮᱱᱟᱜ ᱟᱠᱟᱫᱟ ᱱᱟᱨᱟᱭᱚᱱ ᱦᱟᱸᱥᱫᱟᱣᱟᱜ ᱥᱤᱫᱩ ᱠᱟᱹᱱᱦᱩ ᱥᱠᱩᱞ, ᱢᱤᱥᱚᱱ ᱠᱟᱱ ᱛᱟᱭᱟ, ᱢᱤᱥᱚᱱᱮ ᱪᱟᱞᱟᱣ ᱮᱫᱟ᱾ ᱱᱚᱣᱟ ᱫᱚ ᱦᱩᱭᱱᱟ ᱪᱚᱠᱮᱫᱟ ᱵᱟᱸᱫᱷ, ᱚᱱᱟ ᱫᱚ ᱦᱩᱭᱱᱟ ᱦᱟᱨᱟᱫᱟ, ᱟᱨ ᱚᱱᱟ ᱞᱟᱦᱟᱨᱮ ᱱᱩᱱᱤᱭᱟ, ᱚᱱᱟ ᱵᱩᱨᱩ ᱪᱚᱴ ᱫᱚ ᱟᱡᱚᱫᱤᱭᱟᱹ ᱵᱩᱨᱩ᱾ ᱱᱚᱣᱟ ᱯᱨᱚᱛᱷᱚᱢ ᱥᱩᱨᱩᱜ ᱠᱟᱱᱟ᱾ ᱞᱟᱛᱟᱨ ᱫᱚ ᱢᱟᱱᱮ ᱵᱩᱨᱩ ᱯᱷᱮᱰ ᱨᱮᱜᱮ ᱦᱮᱱᱟᱜ ᱟᱠᱟᱫᱟ ᱱᱚᱣᱟ ᱟᱹᱛᱩ ᱫᱚ᱾ ᱟᱡᱚᱫᱤᱭᱟᱹ ᱵᱩᱨᱩ ᱱᱚᱸᱰᱮ ᱠᱷᱚᱱᱟᱜ ᱥᱟᱺᱜᱤᱧ ᱫᱚ ᱵᱟᱹᱱᱩᱜ ᱟᱠᱟᱫᱟ, ᱳᱭ 22-23 ᱠᱤᱞᱳᱢᱤᱴᱟᱨ ᱦᱮᱱᱟᱜ ᱟᱠᱟᱫᱟ᱾ ᱛᱚ ᱴᱷᱤᱠ ᱜᱮᱭᱟ ᱯᱷᱨᱮᱱᱰᱥ, ᱱᱤᱝᱠᱟ ᱜᱮ ᱡᱟᱦᱟᱸᱭ ᱠᱚᱜᱮ ᱱᱟᱣᱟ ᱜᱮ ᱱᱚᱣᱟ ᱪᱮᱱᱮᱞ ᱨᱮ ᱦᱮᱱᱟᱜ ᱯᱮ ᱛᱟᱵᱚᱱᱟ, ᱩᱱᱠᱩ ᱫᱚ ᱥᱟᱯᱳᱨᱴ ᱛᱟᱵᱚᱱᱟ ᱯᱮ, ᱪᱮᱱᱮᱞ ᱨᱮ ᱥᱟᱵᱥᱠᱨᱟᱭᱤᱵᱽ, ᱥᱮᱭᱟᱨ, ᱠᱚᱢᱮᱱᱴ ᱛᱟᱵᱚᱱᱟ ᱯᱮ᱾ ᱟᱨ ᱪᱮᱫ ᱵᱟᱝᱠᱷᱟᱱ ᱞᱟᱭᱤᱠ, ᱰᱤᱥᱞᱟᱭᱤᱠ, ᱡᱟᱦᱟᱸᱭ ᱠᱚᱯᱮ ᱠᱩᱥᱤᱭᱟᱜ ᱠᱟᱱ ᱵᱟᱯᱮ ᱠᱩᱥᱤᱭᱟᱜ ᱠᱟᱱ, ᱩᱱᱠᱩ ᱠᱚᱯᱮ ᱠᱚᱨᱟᱣ ᱠᱟᱛᱟ ᱵᱚᱱᱟ᱾ ᱟᱨ ᱱᱚᱰᱮ ᱫᱚ ᱞᱟᱦᱟ ᱛᱮᱜᱮ ᱢᱤᱫᱴᱮᱱ ᱦᱚᱲᱮ ᱮᱠᱥᱯᱟᱭᱟᱨ ᱟᱠᱟᱱᱟ ᱦᱟᱴᱜᱟᱨᱰᱤ ᱠᱷᱚᱱᱟᱜ, ᱱᱚᱰᱮ ᱟᱲᱥᱟ ᱪᱚᱠᱮ ᱵᱟᱸᱫᱷ ᱟᱹᱜᱩ ᱦᱩᱭ ᱠᱟᱱᱟ᱾ ᱟᱨ ᱪᱮᱫ ᱞᱮᱠᱟ ᱠᱟᱹᱢᱤ ᱠᱟᱱ ᱛᱟᱠᱚᱣᱟ ᱚᱱᱟ ᱫᱚ ᱦᱟᱸᱜ ᱵᱟᱹᱧ ᱞᱟᱹᱭ ᱦᱚᱪᱚ ᱫᱟᱲᱮᱭᱟᱜ ᱠᱟᱱᱟ, ᱢᱮᱱᱠᱷᱟᱱ ᱞᱟᱦᱟ ᱛᱮᱜᱮ ᱦᱚᱲ ᱫᱚ ᱮᱠᱥᱯᱟᱭᱟᱨ ᱟᱠᱟᱱ ᱛᱟᱠᱚᱣᱟ᱾ ᱛᱮᱦᱮᱧ ᱩᱱᱤᱭᱟᱜ ᱥᱟᱱᱛᱟᱲ ᱵᱳᱭᱨᱟᱜᱤ ᱫᱩᱣᱟᱨ ᱛᱮ ᱠᱟᱡᱽ ᱠᱚᱨᱢᱚ ᱯᱟᱨᱚᱢᱮᱱ ᱛᱟᱭᱟ᱾ ᱛᱚ ᱴᱷᱤᱠ ᱜᱮᱭᱟ ᱜᱟᱛᱮ ᱠᱚ, ᱟᱨ ᱧᱟᱯᱟᱢ ᱠᱟᱱᱟ ᱵᱚ ᱫᱚᱥᱟᱨ ᱵᱷᱤᱰᱤᱭᱳ ᱞᱟᱹᱭᱛᱮ᱾